ᱢᱤᱫ ᱚᱠᱛᱚ ᱨᱮᱱᱟᱜ ᱠᱟᱛᱷᱟ, ᱢᱤᱫᱴᱟᱝ ᱟᱛᱳ ᱨᱮ ᱢᱤᱫᱴᱟᱝ ᱥᱟᱹᱫᱷᱩ ᱵᱟᱵᱟᱭ ᱛᱟᱦᱮᱱ ᱛᱟᱦᱮᱸᱫ᱾ ᱩᱱᱤ ᱥᱟᱹᱫᱷᱩ ᱵᱷᱚᱜᱚᱵᱟᱱ ᱜᱮ ᱵᱚᱸᱜᱟ ᱫᱚᱭ ᱢᱟᱱᱟᱣᱮ ᱛᱟᱦᱮᱸ ᱠᱟᱱᱟ᱾ ᱚᱱᱟᱛᱮ ᱥᱟᱨᱟ ᱜᱷᱟᱹᱲᱤ ᱢᱤᱫᱴᱟᱝ ᱫᱟᱨᱮ ᱵᱩᱴᱟᱹ ᱨᱮ ᱫᱷᱮᱭᱟᱱ ᱨᱮ ᱵᱟᱹᱭᱮ ᱛᱟᱦᱮᱱ ᱛᱟᱦᱮᱸᱫ᱾ ᱚᱱᱟ ᱟᱛᱳ ᱨᱮᱱ ᱦᱚᱲ ᱠᱚ ᱩᱱᱤ ᱥᱟᱹᱫᱷᱩ ᱟᱹᱰᱤ ᱡᱳᱨ ᱠᱚ ᱢᱟᱱᱟᱣᱮ ᱛᱟᱦᱮᱸ ᱠᱟᱱᱟ, ᱟᱹᱰᱤ ᱠᱚ ᱥᱚᱱᱢᱟᱱᱮ ᱛᱟᱦᱮᱸ ᱠᱟᱱᱟ᱾ ᱚᱱᱠᱟ ᱜᱮ ᱫᱤᱱ ᱪᱟᱞᱟᱜᱼᱟ, ᱫᱤᱱ ᱦᱚᱸ ᱦᱤᱡᱩᱜᱼᱟ᱾ ᱢᱤᱫ ᱚᱠᱛᱚ ᱟᱹᱰᱤ ᱡᱟᱹᱥᱛᱤᱭ ᱫᱟᱜ ᱠᱮᱫᱟ᱾ ᱥᱤᱧ ᱧᱤᱫᱟᱹ ᱫᱟᱜ, ᱥᱟᱱᱟᱢ ᱯᱟᱠᱟᱲ ᱫᱟᱜ ᱛᱮ ᱪᱟᱯᱮᱭᱮᱱᱟ᱾ ᱚᱱᱟ ᱟᱛᱳ ᱨᱮᱱ ᱦᱚᱲ ᱚᱸᱰᱮ ᱠᱷᱚᱱ ᱫᱟᱹᱲ ᱠᱚ ᱮᱛᱚᱦᱚᱵ ᱠᱮᱫᱟ᱾ ᱢᱮᱱᱠᱷᱟᱱ ᱮᱱᱦᱚᱸ ᱩᱱᱤ ᱥᱟᱹᱫᱷᱩ ᱵᱟᱵᱟ ᱫᱚ ᱚᱱᱟ ᱫᱟᱨᱮ ᱵᱩᱴᱟᱹ ᱨᱮᱜᱮ ᱵᱷᱚᱜᱚᱵᱟᱱᱮ ᱧᱩᱢ ᱦᱟᱞᱟᱝ ᱮ ᱠᱟᱱᱟ᱾ ᱩᱱ ᱚᱠᱛᱚ ᱢᱤᱫ ᱦᱚᱲ ᱪᱟᱞᱟᱣ ᱠᱟᱛᱮᱭ ᱢᱮᱛᱟᱭ ᱠᱟᱱᱟ, "ᱥᱟᱹᱫᱷᱩ ᱵᱟᱵᱟ, ᱱᱚᱰᱮ ᱠᱷᱚᱱ ᱫᱚᱵᱚᱱ ᱧᱤᱨ ᱪᱟᱞᱟᱜᱼᱟ, ᱟᱹᱰᱤ ᱡᱳᱨ ᱛᱮ ᱵᱟᱱ ᱦᱤᱡᱩᱜ ᱠᱟᱱᱟ᱾" ᱩᱱᱨᱮ ᱩᱱᱤ ᱥᱟᱹᱫᱷᱩ ᱵᱟᱵᱟᱭ ᱢᱮᱱ ᱠᱮᱫᱟ, "ᱟᱯᱮ ᱫᱚ ᱟᱯᱮᱭᱟᱜ ᱡᱤᱣᱤ ᱵᱟᱧᱪᱟᱣ ᱯᱮ, ᱤᱧ ᱫᱚ ᱩᱱᱤ ᱵᱷᱚᱜᱚᱵᱟᱱᱮ ᱵᱟᱧᱪᱟᱣ ᱤᱧᱟᱹ᱾" ᱤᱱᱟᱹ ᱛᱟᱭᱱᱚᱢ ᱩᱱᱤ ᱦᱚᱲ ᱫᱚᱭ ᱪᱟᱞᱟᱣ ᱮᱱᱟ᱾ ᱠᱤᱪᱷᱩ ᱜᱷᱟᱹᱲᱤᱡ ᱛᱟᱭᱱᱚᱢ ᱫᱟᱜ ᱫᱚ ᱟᱨᱦᱚᱸ ᱡᱟᱹᱥᱛᱤ ᱤᱫᱤᱭᱮᱱᱟ, ᱮᱠᱮᱵᱟᱨᱮ ᱦᱚᱴᱚᱜ ᱠᱚᱛᱮ ᱦᱮᱡ ᱮᱱᱟ᱾ ᱮᱱᱦᱚᱸ ᱩᱱᱤ ᱥᱟᱹᱫᱷᱩ ᱵᱟᱵᱟ ᱫᱚ ᱚᱱᱟ ᱫᱟᱨᱮ ᱵᱩᱴᱟᱹ ᱨᱮ ᱵᱷᱚᱜᱚᱵᱟᱱᱮ ᱧᱩᱢ ᱦᱟᱞᱟᱝ ᱮ ᱠᱟᱱ ᱜᱮᱭᱟ᱾ ᱩᱱ ᱚᱠᱛᱚ ᱞᱟᱹᱣᱠᱟᱹ ᱛᱮ ᱦᱚᱲ ᱠᱚ ᱦᱮᱡ ᱮᱱᱟ᱾ ᱟᱫᱚ ᱩᱱᱤ ᱥᱟᱹᱫᱷᱩ ᱵᱟᱵᱟ ᱠᱚ ᱢᱮᱛᱟᱭ ᱠᱟᱱᱟ, "ᱥᱟᱹᱫᱷᱩ ᱵᱟᱵᱟ, ᱫᱮᱞᱟ ᱦᱤᱡᱩᱜ ᱢᱮ, ᱟᱹᱰᱤ ᱡᱳᱨ ᱛᱮ ᱟᱨᱦᱚᱸ ᱵᱟᱱ ᱦᱤᱡᱩᱜ ᱠᱟᱱᱟ᱾" ᱩᱱᱨᱮ ᱩᱱᱤ ᱥᱟᱹᱫᱷᱩ ᱵᱟᱵᱟᱭ ᱢᱮᱱ ᱠᱮᱫᱟ, "ᱟᱯᱮ ᱫᱚ ᱪᱟᱞᱟᱜ ᱯᱮ, ᱤᱧ ᱫᱚ ᱤᱧᱤᱡ ᱵᱷᱚᱜᱚᱵᱟᱱᱮ ᱵᱟᱧᱪᱟᱣ ᱤᱧᱟᱹ᱾" ᱮᱱᱠᱷᱟᱱ ᱧᱮᱞ ᱧᱮᱞ ᱛᱮ ᱫᱟᱜ ᱫᱚ ᱟᱨᱦᱚᱸ ᱡᱟᱹᱥᱛᱤ ᱤᱫᱤᱭᱮᱱᱟ᱾ ᱟᱫᱚ ᱩᱱᱤ ᱥᱟᱹᱫᱷᱩ ᱵᱟᱵᱟ ᱫᱚ ᱚᱱᱟ ᱫᱟᱨᱮ ᱰᱚᱜᱽ ᱨᱮᱭ ᱫᱮᱡ ᱮᱱᱟ᱾ ᱚᱸᱰᱮ ᱠᱷᱚᱱ ᱟᱡ ᱨᱮᱱ ᱵᱷᱚᱜᱚᱵᱟᱱᱮ ᱧᱩᱢ ᱦᱟᱞᱟᱝ ᱮ ᱠᱟᱱᱟ᱾ ᱩᱱ ᱚᱠᱛᱚ ᱟᱨᱚ ᱦᱚᱲ ᱠᱚ ᱦᱮᱡ ᱮᱱᱟ ᱦᱮᱞᱤᱠᱮᱯᱴᱟᱨ ᱛᱮ᱾ ᱟᱫᱚ ᱠᱚ ᱢᱮᱛᱟᱭ ᱠᱟᱱᱟ, "ᱫᱮᱞᱟ ᱦᱮᱞᱤᱠᱮᱯᱴᱟᱨ ᱛᱮ ᱦᱤᱡᱩᱜ ᱢᱮ᱾" ᱩᱱᱨᱮ ᱩᱱᱤ ᱥᱟᱹᱫᱷᱩ ᱵᱟᱵᱟᱭ ᱢᱮᱱ ᱠᱮᱫᱟ, "ᱟᱯᱮ ᱫᱚ ᱪᱟᱞᱟᱜ ᱯᱮ, ᱤᱧ ᱫᱚ ᱩᱱᱤ ᱵᱷᱚᱜᱚᱵᱟᱱᱮ ᱵᱟᱧᱪᱟᱣ ᱤᱧᱟᱹ᱾" ᱵᱟᱹᱭ ᱵᱟᱹᱭ ᱛᱮ ᱫᱟᱜ ᱡᱟᱹᱥᱛᱤ ᱤᱫᱤᱭᱮᱱᱟ ᱟᱨ ᱩᱱᱤ ᱥᱟᱹᱫᱷᱩ ᱵᱟᱵᱟ ᱫᱚᱭ ᱩᱱᱩᱢ ᱜᱚᱡ ᱮᱱᱟ᱾ ᱜᱚᱡ ᱠᱟᱛᱮ ᱡᱚᱠᱷᱚᱱ ᱩᱱᱤ ᱥᱟᱹᱫᱷᱩ ᱵᱟᱵᱟ ᱥᱚᱨᱚᱜᱽᱯᱩᱨᱤ ᱛᱮᱭ ᱪᱟᱞᱟᱣ ᱮᱱᱟ, ᱪᱟᱞᱟᱣ ᱠᱟᱛᱮ ᱵᱷᱚᱜᱚᱵᱟᱱᱮ ᱢᱮᱛᱟᱭ ᱠᱟᱱᱟ, "ᱵᱷᱚᱜᱚᱵᱟᱱ, ᱥᱤᱧ ᱧᱤᱫᱟᱹᱧ ᱫᱮᱵᱟ ᱥᱮᱵᱟ ᱢᱮᱭᱟ, ᱥᱟᱨᱟ ᱜᱷᱟᱹᱲᱤ ᱟᱢᱟᱜ ᱫᱷᱮᱭᱟᱱ ᱨᱤᱧ ᱛᱟᱦᱮᱱᱟ᱾ ᱵᱷᱚᱜᱚᱵᱟᱱ, ᱟᱢᱨᱮᱱ ᱱᱩᱱᱟᱹᱜ ᱢᱟᱨᱟᱝ ᱵᱷᱚᱠᱛᱚ ᱦᱩᱭ ᱠᱟᱛᱮ ᱪᱮᱫᱟᱜ ᱮᱢ ᱜᱚᱡ ᱠᱤᱫᱤᱧᱟ? ᱪᱮᱫᱟᱜ ᱤᱧᱟᱹᱜ ᱡᱤᱣᱤ ᱵᱟᱢ ᱵᱟᱧᱪᱟᱣ ᱞᱮᱫᱟ?" ᱩᱱᱨᱮ ᱩᱱᱤ ᱵᱷᱚᱜᱚᱵᱟᱱᱮ ᱢᱮᱱ ᱠᱮᱫᱟ, "ᱮᱭᱟ ᱢᱩᱨᱩᱠ ᱢᱟᱹᱱᱢᱤ, ᱩᱭᱦᱟᱹᱨ ᱢᱮᱥᱮ, ᱟᱢ ᱴᱷᱮᱱ ᱯᱮ ᱯᱮ ᱫᱷᱟᱣ ᱤᱧ ᱪᱟᱞᱟᱣ ᱞᱮᱱᱟ ᱟᱢ ᱵᱟᱧᱪᱟᱣ ᱞᱟᱹᱜᱤᱫ᱾ ᱢᱤᱫ ᱫᱷᱟᱣ ᱫᱚ ᱛᱟᱲᱟᱢ ᱛᱮ, ᱟᱨ ᱢᱤᱫ ᱫᱷᱟᱣ ᱫᱚ ᱞᱟᱹᱣᱠᱟᱹ ᱛᱮ, ᱟᱨ ᱢᱤᱫ ᱫᱷᱟᱣ ᱫᱚ ᱦᱮᱞᱤᱠᱮᱯᱴᱟᱨ ᱛᱮ᱾ ᱟᱢ ᱛᱚ ᱩᱨᱩᱢ ᱜᱮ ᱵᱟᱢ ᱩᱨᱩᱢ ᱞᱤᱫᱤᱧᱟ᱾" ᱵᱚᱭᱦᱟ, ᱩᱱᱤ ᱥᱟᱹᱫᱷᱩ ᱵᱟᱵᱟ ᱞᱮᱠᱟᱜᱮ ᱟᱵᱚ ᱥᱟᱱᱟᱢ ᱢᱟᱹᱱᱢᱤ ᱴᱷᱮᱱ ᱫᱤᱱᱟᱹᱢ ᱫᱤᱱ ᱛᱤᱱᱟᱹᱜ ᱫᱟᱣ ᱥᱮ ᱚᱯᱚᱨᱪᱩᱱᱤᱴᱤ ᱦᱤᱡᱩᱜ ᱪᱟᱞᱟᱜ ᱠᱟᱱᱟ, ᱚᱱᱟ ᱨᱮᱱᱟᱜ ᱦᱤᱥᱟᱹᱵ ᱡᱚᱠᱷᱟ ᱜᱮ ᱵᱟᱹᱱᱩᱜ ᱟᱱᱟᱝ᱾ ᱩᱱᱤ ᱥᱟᱹᱫᱷᱩ ᱵᱟᱵᱟ ᱞᱮᱠᱟ ᱵᱟᱝᱵᱚᱱ ᱩᱨᱩᱢ ᱫᱟᱲᱮᱭᱟᱜ ᱠᱟᱱᱛᱮ ᱡᱤᱣᱤ ᱛᱟᱵᱚᱱ ᱞᱟᱛᱟᱨ ᱫᱤᱥᱚᱢ ᱛᱮ ᱵᱚᱦᱮᱞ ᱪᱟᱞᱟᱜ ᱠᱟᱱᱟ᱾ ᱡᱤᱭᱚᱱ ᱛᱚᱨᱟᱣ ᱞᱟᱹᱜᱤᱫ ᱚᱱᱟ ᱚᱯᱚᱨᱪᱩᱱᱤᱴᱤ ᱟᱵᱚ ᱩᱨᱩᱢ ᱛᱮ ᱯᱟᱲᱟᱣ ᱟᱵᱚᱱᱟ, ᱛᱚᱵᱮ ᱮᱱᱟ ᱨᱤᱞᱟᱹᱢᱟᱞᱟ ᱡᱤᱱᱫᱮᱜᱤ ᱛᱟᱦᱮᱱᱟ, ᱟᱨ ᱵᱟᱝᱠᱷᱟᱱ ᱟᱫᱷᱟ ᱫᱤᱱ ᱨᱮ ᱥᱟᱱᱟᱢᱟᱜ ᱞᱚ ᱛᱚᱨᱚᱡᱚᱜ ᱛᱮ ᱡᱤᱭᱚᱱ ᱟᱹᱰᱤ ᱥᱚᱝᱠᱚᱴ ᱨᱮᱵᱚᱱ ᱧᱩᱨᱩᱜᱼᱟ᱾